ᱛᱤᱱᱟᱹᱜ ᱯᱨᱟᱭᱤᱡᱽ? ᱟᱹᱰᱤ ᱠᱷᱟᱛᱨᱟ ᱦᱩᱭᱱᱟ ᱱᱤᱛᱚᱜ᱾ ᱛᱤᱱᱟᱹᱜ, ᱛᱤᱱᱟᱹᱜ? ᱯᱩᱨᱟᱹ ᱯᱷᱟᱭᱴᱟ ᱯᱷᱟᱭᱴᱤ᱾ ᱯᱮᱦᱞᱮ ᱯᱮᱢᱮᱱᱴ ᱠᱟᱨᱱᱟ ᱯᱟᱲᱮᱜᱟ ᱱᱟ ᱠᱭᱟ? ᱦᱟᱱᱛᱮ ᱥᱟᱭᱤᱰ ᱤᱱᱠᱟᱢ᱾ ᱦᱳᱭ ᱛᱚ, ᱟᱫᱚ ᱥᱩᱠᱨᱤ ᱠᱟᱨᱵᱟᱨ ᱛᱚ ᱦᱩᱭᱩᱜ ᱠᱟᱱᱟ ᱛᱚ᱾ ᱦᱳᱭ, ᱦᱳᱭ᱾ ᱤᱧ ᱫᱟᱨᱟᱢ ᱜᱮ᱾ ᱦᱳᱭ, ᱟᱨ ᱵᱟᱢ ᱫᱟᱨᱟᱢᱤᱧ ᱠᱷᱟᱱ ᱢᱟ ᱤᱧ ᱦᱚᱸ ᱟᱹᱰᱤ ᱥᱚᱠᱛᱚᱧ ᱟᱹᱲᱤᱥᱚᱜ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ 13 ᱛᱟᱹᱨᱤᱠᱷ ᱠᱟᱱᱟ, ᱢᱮᱱᱫᱚ ᱦᱟᱸᱜ ᱨᱚᱵᱤᱵᱟᱨ ᱛᱟᱵᱚᱱ᱾ ᱟᱨ ᱱᱤᱛᱚᱜ ᱫᱚ ᱦᱟᱸᱜ ᱤᱧ ᱩᱴᱷᱟᱹᱣ ᱩᱛᱟᱹᱨᱚᱜ ᱞᱟᱹᱜᱤᱫ ᱡᱟᱱᱟᱢ ᱫᱤᱥᱚᱢ, ᱢᱮᱱᱫᱚ ᱦᱟᱸᱜ ᱴᱟᱴᱟ ᱵᱟᱡᱟᱨ ᱜᱳᱵᱤᱱᱫᱯᱩᱨ ᱠᱷᱚᱱᱟᱜ ᱛᱟᱵᱚᱱ᱾ ᱥᱟᱡᱟᱣ ᱥᱟᱯᱲᱟᱣ ᱯᱩᱨᱟᱹ ᱨᱮᱰᱤ ᱦᱩᱭᱱᱟ, ᱵᱮᱰᱤᱝ ᱵᱚᱥᱛᱨᱚ ᱠᱚ ᱯᱮᱠ ᱦᱩᱭᱱᱟ᱾ ᱟᱨ ᱞᱤᱜᱽ ᱦᱚᱸ ᱦᱟᱸᱜ ᱛᱟᱵᱚᱱ ᱚᱱᱮ ᱚᱱᱠᱟ ᱯᱳᱥᱴᱯᱳᱱ ᱦᱩᱭᱱᱟ ᱛᱟᱵᱚᱱ, ᱢᱮᱱᱫᱚ ᱦᱟᱸᱜ ᱚᱜᱚᱥᱴ 15 ᱯᱚᱨᱮ ᱩᱛᱟᱹᱨ ᱦᱟᱸᱜ ᱦᱩᱭᱩᱜᱼᱟ᱾ ᱟᱨ ᱠᱚᱲᱟ ᱠᱚᱦᱚᱸ ᱥᱟᱺᱜᱤᱧ ᱠᱚᱨᱮᱱ ᱫᱚ ᱠᱚ ᱩᱴᱷᱟᱹᱣ ᱪᱟᱵᱟᱭᱮᱱᱟ, ᱠᱷᱟᱹᱞᱤ ᱤᱧ ᱜᱮ ᱦᱟᱸᱜ ᱱᱤᱛᱚᱜ ᱥᱟᱺᱜᱤᱧ ᱨᱮᱱᱤᱧ ᱫᱚ ᱢᱤᱱᱟᱹᱧᱟ ᱛᱟᱵᱚᱱ, ᱵᱟᱹᱧ ᱩᱴᱷᱟᱹᱣ ᱠᱟᱱᱟ᱾ ᱟᱫᱚ ᱛᱮᱦᱮᱧ ᱫᱚᱧ ᱩᱴᱷᱟᱹᱣ ᱩᱛᱟᱹᱨᱚᱜ ᱠᱟᱱᱟ ᱟᱨ ᱚᱲᱟᱜ ᱥᱮᱴᱮᱨ ᱛᱮ ᱦᱟᱸᱜ ᱯᱩᱨᱟᱹᱯᱩᱨᱤᱧ ᱟᱹᱭᱩᱵ ᱩᱛᱟᱹᱨᱚᱜᱼᱟ ᱛᱟᱵᱚᱱ᱾ ᱟᱫᱚ 5ᱴᱟ 2 ᱢᱟ ᱥᱟᱰᱮᱭᱮᱱᱟ, ᱯᱟᱠᱟᱯᱟᱠᱤ 9-10 ᱵᱟᱡᱮ ᱠᱚᱛᱮ ᱫᱚ ᱦᱟᱸᱜ ᱚᱲᱟᱜ ᱤᱧ ᱥᱮᱴᱮᱨᱚᱜᱼᱟ᱾ ᱟᱹᱰᱤ ᱧᱤᱫᱟᱹ ᱩᱛᱟᱹᱨᱤᱧ ᱥᱮᱴᱮᱨᱚᱜᱼᱟ ᱛᱟᱵᱚᱱ᱾ ᱟᱨ ᱮᱱᱟᱝ ᱨᱮᱦᱚᱸ ᱵᱟᱹᱧ ᱚᱰᱚᱠᱚᱜ ᱠᱟᱱ ᱫᱚ, ᱤᱧ ᱦᱚᱸ ᱱᱤᱛᱚᱜ ᱟᱹᱰᱤ ᱞᱮᱴ ᱩᱛᱟᱹᱨᱤᱧ ᱚᱰᱚᱠᱚᱜ ᱠᱟᱱᱟ, ᱢᱟᱱᱮ ᱟᱹᱭᱩᱵ ᱪᱮᱛᱟᱱ ᱨᱮ 5ᱴᱟ 2 ᱥᱟᱰᱮ ᱠᱟᱱᱟ᱾ ᱟᱫᱚ ᱱᱚᱣᱟ ᱢᱟᱲᱟᱝ ᱵᱷᱤᱰᱤᱭᱳ ᱛᱟᱵᱚᱱ ᱦᱟᱸᱜ, ᱢᱟᱱᱮ ᱦᱚᱞᱟ ᱜᱮ ᱦᱟᱸᱜ ᱡᱟᱦᱟᱸ ᱵᱷᱤᱰᱤᱭᱳᱧ ᱟᱯᱞᱳᱰ ᱞᱟᱜᱼᱟ, ᱚᱱᱟ ᱨᱮ ᱛᱟᱵᱚᱱ ᱵᱚᱦᱩᱛ ᱠᱚᱢᱮᱱᱴ ᱦᱤᱡᱩᱜ ᱠᱟᱱᱟ ᱛᱟᱦᱮᱸᱫ, "ᱫᱟᱫᱟ ᱵᱷᱚᱭᱮᱥ ᱪᱤᱠᱟᱹᱭᱮᱱᱟ? ᱟᱸᱡᱚᱢ ᱵᱟᱭ ᱟᱸᱡᱚᱢ ᱴᱷᱤᱠᱟᱹᱜ ᱠᱟᱱᱟ, ᱠᱷᱟᱨᱟᱯ ᱠᱷᱚᱨᱚᱯ ᱜᱮ ᱟᱸᱡᱚᱢᱚᱜ ᱠᱟᱱᱟ, ᱥᱟᱱᱛᱟᱲ ᱛᱮᱦᱚᱸ ᱨᱚᱲ ᱵᱟᱭ ᱟᱸᱡᱚᱢᱚᱜ ᱠᱟᱱᱟ, ᱤᱝᱞᱤᱥ ᱢᱮᱥᱟ ᱨᱚᱲ ᱪᱮᱫ ᱞᱮᱠᱟ ᱟᱸᱡᱚᱢᱚᱜ ᱠᱟᱱᱟ ᱛᱟᱦᱮᱸᱫ?" ᱟᱫᱚ ᱚᱱᱟ ᱵᱷᱤᱰᱤᱭᱳ ᱫᱚ ᱛᱟᱵᱚᱱ ᱚᱴᱳᱢᱮᱴᱤᱠ ᱵᱷᱚᱭᱮᱥ ᱤᱭᱟᱹ ᱞᱮᱱᱟ ᱛᱟᱦᱮᱸᱫ, ᱢᱟᱱᱮ ᱱᱮᱛᱟᱨ ᱢᱟ ᱤᱭᱩᱴᱩᱵᱽ ᱦᱚᱸ AI system ᱠᱮᱫ ᱫᱚ, ᱮᱱᱠᱷᱟᱱ ᱫᱚ ᱵᱷᱚᱭᱮᱥ ᱛᱟᱦᱮᱸᱫ ᱚᱴᱳ ᱰᱩᱵᱮᱰ ᱞᱮᱱᱟ, ᱚᱱᱟ ᱠᱷᱟᱹᱛᱤᱨ ᱱᱟᱦᱟᱜ ᱛᱟᱵᱚᱱ ᱚᱱᱟ ᱫᱚ ᱥᱟᱱᱛᱟᱲ ᱛᱮ ᱨᱚᱲ ᱵᱟᱹᱜᱤᱭᱟᱛᱮᱫ ᱦᱟᱱᱟ ᱠᱷᱟᱨᱟᱯ ᱠᱷᱚᱨᱚᱯ ᱤᱝᱞᱤᱥ ᱛᱮ ᱨᱚᱲ ᱟᱸᱡᱚᱢᱚᱜ ᱠᱟᱱᱟ ᱛᱟᱦᱮᱸᱫ᱾ ᱟᱫᱚ ᱚᱠᱚᱭᱟᱜ ᱠᱚᱨᱮ ᱪᱚᱝ ᱴᱷᱤᱠ ᱜᱮ ᱟᱸᱡᱚᱢᱚᱜ ᱠᱟᱱᱟ, ᱚᱠᱚᱭᱟᱜ ᱠᱚᱨᱮ ᱪᱚᱝ ᱢᱟᱱᱮ ᱵᱷᱚᱭᱮᱥ ᱢᱟᱱᱮ ᱠᱞᱤᱭᱟᱨ ᱵᱟᱝ ᱟᱸᱡᱚᱢᱚᱜ ᱠᱟᱱᱟ ᱛᱟᱦᱮᱸᱫ᱾ ᱟᱫᱚ ᱚᱱᱟ ᱚᱴᱳ ᱵᱷᱚᱭᱮᱥ ᱰᱩᱵᱮᱰ ᱤᱭᱩᱴᱩᱵᱽ ᱥᱴᱩᱰᱤᱭᱳ ᱥᱮᱱ ᱠᱟᱛᱮᱫ ᱤᱧ ᱚᱯᱷ ᱠᱮᱜᱼᱟ ᱛᱟᱵᱚᱱ᱾ ᱟᱫᱚ ᱱᱟᱦᱟᱜ ᱱᱤᱛᱚᱜ ᱱᱚᱣᱟ ᱵᱷᱤᱰᱤᱭᱳ ᱪᱮᱫ ᱞᱮᱠᱟ, ᱢᱟᱱᱮ ᱟᱵᱚ ᱥᱟᱱᱛᱟᱲ ᱛᱮᱜᱮ ᱨᱚᱲ ᱟᱸᱡᱚᱢᱚᱜ ᱠᱟᱱᱟ ᱥᱮ ᱱᱚᱣᱟ ᱦᱚᱸ ᱚᱱᱠᱟ ᱠᱷᱟᱨᱟᱯ ᱠᱷᱚᱨᱚᱯᱚᱜ ᱠᱟᱱᱟ ᱛᱟᱵᱚᱱ, ᱱᱤᱦᱟᱹᱛᱤ ᱠᱚᱢᱮᱱᱴ ᱢᱮᱱᱛᱮ ᱱᱟᱦᱟᱜ ᱤᱧ ᱦᱚᱸ ᱵᱟᱲᱟᱭ ᱦᱚᱪᱚᱧᱟ᱾ ᱟᱫᱚ ᱴᱷᱤᱠ ᱜᱮᱭᱟ ᱛᱟᱵᱚᱱ, ᱡᱟᱹᱥᱛᱤ ᱵᱟᱝ ᱵᱤᱞᱚᱢ ᱠᱟᱛᱮ ᱤᱧ ᱚᱰᱚᱠ ᱩᱛᱟᱹᱨᱚᱜᱼᱟ᱾ ᱟᱨ ᱡᱚᱴᱟᱣ ᱠᱚᱲᱟ ᱱᱟᱦᱟᱜ ᱡᱟᱦᱟᱸᱭ ᱥᱟᱞᱟᱜ ᱛᱟᱦᱮᱱ ᱠᱟᱱᱟ ᱩᱱᱤ ᱢᱟ ᱚᱲᱟᱜ ᱩᱴᱷᱟᱹᱣ ᱠᱟᱱᱟ, ᱛᱮᱦᱮᱧ ᱰᱤᱭᱩᱴᱤ ᱢᱟ ᱱᱟᱭᱤᱴ ᱥᱤᱯᱴ ᱛᱟᱭ ᱪᱟᱹᱞᱩ ᱟᱠᱟᱱᱟ᱾ ᱟᱫᱚ ᱛᱮᱦᱮᱧ ᱜᱮ ᱥᱮᱛᱟᱜ ᱨᱮ ᱰᱤᱭᱩᱴᱤ ᱠᱷᱚᱱᱟᱜ ᱦᱮᱡ ᱠᱟᱛᱮ ᱩᱴᱷᱟᱹᱣ ᱮᱱᱟ ᱚᱲᱟᱜ, ᱟᱨ ᱛᱮᱦᱮᱧ ᱜᱮ ᱱᱟᱦᱟᱜ ᱦᱤᱡᱩᱜᱼᱟ ᱟᱨ ᱠᱤᱪᱷᱩ ᱜᱷᱟᱹᱲᱤᱡ ᱯᱚᱨᱮ ᱱᱟᱦᱟᱜ ᱟᱨ ᱚᱱᱟ ᱱᱟᱭᱤᱴ ᱥᱤᱯᱴ ᱱᱟᱦᱟᱜ ᱰᱤᱭᱩᱴᱤ ᱱᱟᱦᱟᱜ ᱥᱮᱱᱚᱜᱼᱟ᱾ ᱟᱫᱚ ᱩᱱᱤ ᱦᱚᱸᱧ ᱞᱟᱹᱭ ᱟᱠᱟᱫᱮᱭᱟ ᱚᱲᱟᱜ ᱤᱧ ᱥᱮᱱᱚᱜ ᱠᱟᱱᱟ ᱢᱮᱱᱛᱮ᱾ ᱟᱨ ᱟᱹᱛᱩ ᱥᱮᱫ ᱢᱟᱧ ᱯᱷᱳᱱ ᱞᱟᱜ ᱛᱟᱵᱚᱱ, ᱠᱚᱰᱨᱟ ᱜᱮ ᱫᱟᱜ ᱮ ᱧᱩᱨᱮᱜᱼᱟ ᱱᱟᱦᱟᱜ᱾ ᱟᱹᱛᱩ ᱥᱮᱫ ᱢᱟᱠᱚ ᱞᱟᱹᱭᱮᱜᱼᱟ, ᱟᱫᱚ ᱱᱤᱛᱚᱜ ᱫᱚ ᱱᱟᱦᱟᱜ ᱛᱮᱦᱮᱧ ᱫᱚ ᱵᱟᱭ ᱧᱩᱨ ᱟᱠᱟᱫ᱾ ᱟᱫᱚ ᱨᱤᱢᱤᱞ ᱫᱚ ᱨᱤᱢᱤᱞ ᱟᱠᱟᱫ, ᱟᱫᱚ ᱥᱮᱱᱚᱜ ᱡᱚᱠᱷᱟᱜ ᱛᱟᱵᱚᱱ ᱦᱚᱨ ᱠᱚᱨᱮ ᱫᱟᱜ ᱠᱚ ᱟᱞᱚ ᱧᱟᱢᱤᱧ ᱢᱟ, ᱚᱱᱟᱜᱮ, ᱵᱟᱠᱷᱟᱱ ᱟᱹᱰᱤ ᱛᱮᱫ ᱤᱧ ᱢᱩᱥᱠᱤᱞᱚᱜᱼᱟ, ᱵᱚᱨᱥᱟᱛᱤ ᱦᱚᱸ ᱵᱟᱹᱧ ᱠᱤᱨᱤᱧ ᱟᱠᱟᱫᱼᱟ᱾ ᱥᱩᱨᱮᱥ ᱫᱟ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ? ᱟᱯᱮ ᱱᱚᱣᱟ ᱱᱚᱝᱠᱟ ᱯᱩᱨᱟᱹ ᱵᱚᱞ ᱮᱱᱮᱡ ᱦᱩᱭᱩᱜ ᱠᱟᱱᱟ ᱱᱚᱰᱮ᱾ ᱯᱩᱨᱟᱹ ᱱᱟᱣᱟ ᱞᱩᱠ ᱨᱮ ᱫᱚ? ᱱᱟᱣᱟ ᱞᱩᱠ ᱨᱮᱜᱮ᱾ ᱢᱟᱱᱮ ᱱᱚᱣᱟ ᱞᱩᱠ ᱪᱟᱵᱟᱜ ᱠᱟᱱᱟ ᱥᱮ? ᱱᱚᱣᱟ ᱞᱩᱠ ᱠᱟᱛᱮᱫ ᱜᱮ ᱜᱚᱴᱟ ᱫᱟᱬᱟ ᱵᱟᱲᱟ ᱦᱩᱭᱩᱜ ᱠᱟᱱᱟ ᱥᱮ ᱪᱮᱫ ᱞᱮᱠᱟ? ᱦᱮᱸ? ᱱᱚᱣᱟ ᱞᱩᱠ ᱠᱟᱛᱮᱫ ᱜᱮ ᱜᱚᱴᱟ ᱫᱟᱬᱟ ᱵᱟᱲᱟ ᱦᱩᱭᱩᱜ ᱠᱟᱱᱟ ᱥᱮ ᱪᱮᱫ ᱞᱮᱠᱟ? ᱵᱟᱝ, ᱱᱚᱰᱮ ᱠᱷᱮᱞ ᱦᱩᱭᱩᱜ ᱠᱟᱱᱟ᱾ ᱠᱷᱮᱞ ᱦᱩᱭᱩᱜ ᱠᱟᱱᱟ? ᱟᱫᱚ ᱞᱮᱯᱷᱨᱤ ᱵᱟᱲᱟ ᱦᱩᱭᱩᱜ ᱠᱟᱱᱟ, ᱚᱱᱟ ᱪᱤᱠᱟᱹ ᱰᱨᱮᱥ ᱠᱚᱫᱚ ᱛᱩᱫ ᱜᱮ ᱵᱟᱝ ᱥᱮ? ᱟᱪᱪᱷᱟ, ᱟᱪᱪᱷᱟ, ᱟᱪᱪᱷᱟ᱾ ᱟᱫᱚ ᱴᱷᱤᱠ ᱜᱮᱭᱟ, ᱟᱨ ᱱᱚᱜᱼᱚᱭ ᱱᱚᱝᱠᱟ ᱧᱟᱯᱟᱢ ᱵᱟᱲᱟ ᱜᱮ᱾ ᱱᱟᱥᱛᱟ ᱵᱟᱲᱟ ᱧᱚᱜᱚᱜᱼᱟ ᱥᱮ? ᱦᱮᱸ? ᱱᱟᱥᱛᱟ ᱵᱟᱲᱟ ᱧᱚᱜᱚᱜᱼᱟ ᱥᱮ? ᱱᱟᱥᱛᱟ ᱵᱟᱲᱟ? ᱦᱳᱭ, ᱱᱟᱥᱛᱟ ᱵᱟᱲᱟ ᱦᱚᱪᱚᱧ ᱠᱷᱟᱱ ᱫᱚ ᱱᱟᱥᱛᱟᱜ ᱜᱤᱭᱟᱹᱧ ᱤᱧ ᱫᱚ᱾ ᱦᱳᱭ, ᱦᱮᱡ ᱟᱠᱟᱱᱟ᱾ ᱟᱨ ᱯᱷᱤᱨᱤ ᱭᱟᱜ ᱫᱚ ᱤᱧ ᱫᱚ ᱵᱟᱹᱧ ᱯᱩᱪᱩᱡ ᱫᱚ᱾ ᱦᱳᱭ᱾ ᱯᱷᱤᱨᱤ ᱭᱟᱜ ᱫᱚᱧ ᱡᱚᱢ ᱠᱟᱜ ᱜᱮᱭᱟ᱾ ᱟᱨ ᱪᱮᱫ ᱞᱮᱠᱟ ᱥᱩᱨᱮᱥ ᱫᱟ, ᱠᱷᱚᱵᱚᱨ ᱴᱷᱤᱠ ᱜᱮᱭᱟ? ᱠᱷᱚᱵᱚᱨ ᱠᱚ ᱴᱷᱤᱠ ᱜᱮᱭᱟ᱾ ᱟᱨ ᱥᱩᱠᱨᱤ ᱠᱚ ᱠᱚᱰᱨᱟᱢ ᱪᱟᱥ ᱟᱠᱟᱫ ᱠᱚᱣᱟ? ᱪᱟᱥ ᱟᱠᱟᱫ ᱠᱚᱣᱟᱹᱧ, ᱟᱨ ᱪᱤᱠᱟᱹᱭᱟᱢ ᱱᱤᱛᱚᱜ ᱵᱮᱠᱟᱨ ᱫᱤᱱ ᱨᱮ ᱩᱱᱠᱩ ᱜᱮ ᱟᱹᱥᱩᱞ ᱵᱟᱲᱟ ᱦᱩᱭᱩᱜᱼᱟ᱾ ᱱᱤᱛᱚᱜ ᱵᱤᱡᱽᱱᱮᱥ ᱢᱮᱱᱮᱢ ᱵᱮᱱᱟᱣᱮᱱᱟ ᱟᱢ ᱦᱚᱸ? ᱵᱟᱝ, ᱵᱤᱡᱽᱱᱮᱥ᱾ ᱟᱨ ᱠᱚᱰᱨᱟ ᱵᱚᱞ ᱮᱱᱮᱡ ᱦᱩᱭᱩᱜ ᱠᱟᱱᱟ ᱛᱚᱵᱮ? ᱦᱳᱭ, ᱯᱩᱨᱟᱹ ᱛᱟᱯᱟᱢ ᱟᱹᱰᱤ ᱠᱷᱟᱛᱨᱟ ᱦᱩᱭᱱᱟ ᱱᱤᱛᱚᱜ᱾ ᱛᱤᱱᱟᱹᱜ, ᱛᱤᱱᱟᱹᱜ? ᱯᱩᱨᱟᱹ ᱯᱷᱟᱭᱴᱟ ᱯᱷᱟᱭᱴᱤ᱾ ᱛᱤᱱᱟᱹᱜ ᱯᱨᱟᱭᱤᱡᱽ ᱢᱮᱱᱟᱜᱼᱟ? ᱯᱨᱟᱭᱤᱡᱽ ᱫᱚ ᱴᱚᱞᱟ ᱨᱮᱫᱚ ᱯᱳᱞᱴᱨᱤ ᱵᱚᱞ ᱦᱩᱭᱩᱜ ᱠᱟᱱᱟ᱾ ᱚ, ᱯᱳᱞᱴᱨᱤ ᱢᱮᱪ᱾ ᱚ, ᱯᱳᱞᱴᱨᱤ ᱢᱮᱪ ᱨᱮ ᱞᱮᱯᱷᱨᱤ ᱟᱠᱟᱱᱟ᱾ ᱟᱞᱮ ᱴᱚᱞᱟ ᱨᱮᱱ ᱜᱤᱫᱽᱨᱟᱹ ᱠᱚᱜᱮ ᱞᱮ᱾ ᱤᱧ ᱢᱮᱱᱟ, ᱟᱪᱪᱷᱟ, 5 ᱞᱟᱠᱷ ᱜᱟᱱ ᱯᱮ ᱫᱚᱦᱚ ᱟᱠᱟᱫ ᱧᱚᱜ᱾ 5 ᱞᱟᱠᱷ ᱫᱚ ᱫᱚᱦᱚ ᱦᱩᱭᱩᱜᱼᱟ ᱱᱟᱦᱟᱜ ᱟᱨ 3-4 ᱥᱟᱞ ᱯᱚᱨᱮ᱾ 3-4 ᱥᱟᱞ ᱯᱚᱨᱮ᱾ ᱦᱳᱭ᱾ ᱟᱪᱪᱷᱟ, ᱴᱷᱤᱠ ᱜᱮᱭᱟ᱾ ᱟᱨ ᱱᱚᱣᱟ ᱟᱯᱮ ᱱᱟᱦᱟᱜ ᱞᱮ ᱦᱚᱦᱚ ᱟᱯᱮ ᱫᱚ ᱠᱤᱝᱯᱷᱤᱥᱟᱨ ᱠᱚᱰᱨᱟ᱾ ᱟᱫᱚ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱛᱟᱵᱚᱱ ᱦᱩᱭᱩᱜ ᱠᱟᱱᱟ ᱪᱮᱫ, ᱥᱩᱨᱮᱥ ᱫᱟ? ᱥᱚᱯᱚᱰᱮᱨᱟ᱾ ᱥᱚᱯᱚᱰᱮᱨᱟ᱾ ᱟᱨ ᱥᱚᱯᱚᱰᱮᱨᱟ ᱢᱚᱭᱫᱟᱱ ᱨᱮᱜᱮ ᱱᱟᱦᱟᱜ ᱯᱷᱩᱴᱵᱚᱞ ᱠᱷᱮᱞ ᱦᱩᱭᱩᱜ ᱠᱟᱱᱟ, ᱢᱮᱱᱫᱚ ᱱᱟᱦᱟᱜ ᱯᱳᱞᱴᱨᱤ ᱵᱟᱞᱟ᱾ ᱛᱤᱱᱟᱹᱜ ᱠᱤᱞᱳ ᱯᱮ ᱫᱚᱦᱚ ᱠᱟᱜᱼᱟ? ᱛᱤᱱᱟᱹᱜ? 20 ᱠᱤᱞᱳ᱾ 20 ᱠᱤᱞᱳ᱾ ᱦᱮᱸ, ᱚᱨᱜᱟᱱᱟᱭᱤᱡᱽ? 20 ᱠᱤᱞᱳ, 15 ᱠᱤᱞᱳ ᱟᱨ 10 ᱠᱤᱞᱳ᱾ ᱚᱨᱜᱟᱱᱟᱭᱤᱡᱽ ᱫᱚ ᱱᱟᱦᱟᱜ ᱟᱯᱮ ᱜᱮ? ᱵᱟᱝ, ᱟᱞᱮ ᱫᱚ ᱟᱫᱚ ᱱᱚᱰᱮ ᱫᱚ ᱴᱚᱞᱟ ᱥᱩᱨ ᱨᱮᱫᱚ ᱟᱫᱚ ᱠᱟᱹᱴᱤᱡ ᱜᱚᱲᱚ ᱵᱟᱲᱟ ᱧᱚᱜ ᱟᱠᱚ ᱥᱤᱱᱤᱭᱟᱨ ᱤᱫᱤ ᱛᱮ᱾ ᱟᱪᱪᱷᱟ, ᱟᱪᱪᱷᱟ᱾ ᱜᱚᱲᱚ ᱵᱟᱲᱟ ᱧᱚᱜ ᱟᱠᱚ ᱚᱱᱟ ᱠᱚᱫᱚ᱾ ᱟᱪᱪᱷᱟ᱾ ᱚᱱᱠᱟ᱾ ᱟᱫᱚ ᱴᱷᱤᱠ ᱜᱮᱭᱟ ᱛᱟᱵᱚᱱ, ᱱᱚᱜᱼᱚᱭ ᱱᱚᱝᱠᱟ ᱟᱹᱰᱤ ᱫᱤᱱ ᱯᱚᱨᱮ ᱥᱩᱨᱮᱥ ᱫᱟ ᱥᱟᱞᱟᱜ ᱧᱟᱯᱟᱢ ᱦᱩᱭᱱᱟ᱾ ᱟᱨ ᱱᱚᱜᱼᱚᱭ ᱱᱚᱝᱠᱟ ᱱᱩᱭ ᱦᱚᱸ ᱱᱤᱛᱚᱜ ᱵᱤᱡᱽᱱᱮᱥ ᱢᱮᱱᱮ ᱵᱮᱱᱟᱣ ᱟᱠᱟᱱᱟ, ᱞᱮᱯᱷᱨᱤ ᱦᱚᱸᱭ ᱵᱮᱱᱟᱣ ᱟᱠᱟᱱᱟ, ᱟᱨ ᱠᱟᱨᱵᱟᱨ ᱦᱚᱸ ᱡᱚᱛᱚ ᱢᱟᱱᱮ ᱜᱚᱴᱟ ᱯᱟᱥᱴᱟ ᱜᱮ ᱧᱮᱞᱮᱜᱼᱟ ᱱᱩᱭ, ᱵᱚᱞ ᱮᱱᱮᱡ ᱦᱚᱸᱭ ᱧᱮᱞᱮᱜᱼᱟ, ᱟᱨ ᱥᱩᱠᱨᱤ ᱦᱚᱸ ᱟᱹᱰᱤ ᱰᱷᱮᱨ ᱪᱟᱥ ᱟᱠᱟᱫ ᱠᱚᱣᱟ ᱥᱮ? ᱦᱮᱸ, ᱯᱩᱱᱭᱟᱹ ᱠᱚ᱾ ᱯᱩᱱᱭᱟᱹ ᱠᱚ᱾ ᱱᱤᱛᱚᱜ ᱥᱩᱠᱨᱤ ᱜᱮ ᱟᱹᱰᱤ ᱥᱚᱠᱛᱚ ᱠᱚ ᱫᱟᱢ ᱟᱠᱟᱱ ᱫᱚ᱾ ᱦᱳᱭ ᱛᱚ, ᱥᱩᱠᱨᱤ ᱪᱟᱥ ᱨᱮᱦᱚᱸ ᱛᱟᱵᱚᱱ ᱟᱹᱰᱤ 350 ᱴᱟᱠᱟ ᱠᱤᱞᱳ ᱪᱟᱞᱟᱜ ᱠᱟᱱᱟ᱾ 350᱾ ᱟᱨ ᱥᱩᱠᱨᱤ ᱢᱟ 80 ᱠᱤᱞᱳ ᱜᱟᱱ ᱠᱚ ᱦᱩᱭᱩᱜ ᱜᱮᱭᱟ ᱢᱤᱫᱴᱟᱝ᱾ ᱟᱪᱪᱷᱟ᱾ ᱛᱚ ᱢᱟᱱᱮ ᱢᱤᱫᱴᱟᱝ ᱜᱮ 80 ᱠᱤᱞᱳ ᱦᱩᱭᱩᱜ ᱠᱷᱟᱱ ᱢᱟ ᱟᱢ 350 ᱠᱟᱛᱮ ᱦᱤᱥᱟᱹᱵ ᱢᱮ ᱛᱤᱱᱟᱹᱜ ᱜᱟᱱ ᱦᱩᱭᱩᱜ ᱠᱟᱱᱟ᱾ ᱮᱱᱠᱷᱟᱱ ᱴᱟᱠᱟ ᱫᱚ ᱱᱟᱦᱟᱜ ᱵᱷᱚᱨᱯᱩᱨ ᱜᱮ ᱱᱟᱦᱟᱜ᱾ ᱴᱟᱠᱟ ᱫᱚ ᱱᱚᱜᱼᱚ ᱱᱚᱝᱠᱟ ᱵᱚᱞ ᱮᱱᱮᱡ ᱛᱮ ᱨᱮᱡᱟᱞᱴ ᱦᱚᱸ ᱵᱟᱭ ᱦᱩᱭᱩᱜ ᱠᱟᱱᱟ, ᱚᱱᱟ ᱤᱫᱤ ᱛᱮ ᱱᱟᱦᱟᱜ ᱦᱟᱱᱛᱮ ᱥᱟᱭᱤᱰ ᱤᱱᱠᱟᱢ᱾ ᱦᱳᱭ ᱛᱚ, ᱟᱫᱚ ᱥᱩᱠᱨᱤ ᱠᱟᱨᱵᱟᱨ ᱛᱮ ᱦᱩᱭᱩᱜ ᱠᱟᱱᱟ ᱛᱚ᱾ ᱦᱳᱭ, ᱦᱳᱭ᱾ ᱱᱚᱰᱮ ᱜᱮ ᱦᱩᱭᱩᱜ ᱠᱟᱱᱟ᱾ ᱱᱚᱰᱮ ᱜᱮ? ᱢᱟ ᱛᱚᱵᱮ ᱪᱮᱫ ᱠᱚᱞᱟᱝ ᱧᱩ ᱵᱟᱲᱟ ᱜᱚᱫᱮᱜᱼᱟ? ᱤᱧ ᱦᱚᱸ ᱥᱟᱺᱜᱤᱧ ᱦᱚᱨᱤᱧ ᱥᱩᱨ ᱤᱫᱤ ᱜᱚᱫᱟ ᱛᱟᱵᱚᱱ᱾ ᱟᱨ ᱱᱚᱜᱼᱚ ᱱᱚᱝᱠᱟ ᱠᱚᱰᱨᱟ ᱛᱟᱵᱚᱱ ᱢᱚᱭᱫᱟᱱ ᱨᱮ, ᱥᱚᱯᱚᱰᱮᱨᱟ ᱢᱚᱭᱫᱟᱱ ᱨᱮ ᱯᱷᱩᱴᱵᱚᱞ ᱠᱷᱮᱞ ᱦᱩᱭᱩᱜ ᱠᱟᱱᱟ᱾ ᱟᱨ ᱱᱚᱜᱼᱚᱭ ᱱᱚᱣᱟ ᱛᱮᱜᱮ ᱱᱟᱦᱟᱜ ᱞᱤᱧ ᱢᱩ ᱢᱤᱴᱷᱟ ᱧᱚᱜᱟ ᱛᱟᱵᱚᱱ ᱱᱤᱛᱚᱜ ᱥᱩᱨᱚᱡᱽ ᱫᱟ ᱥᱟᱞᱟᱜ᱾ ᱟᱨ ᱱᱚᱣᱟ ᱧᱩ ᱠᱟᱛᱮᱫ ᱜᱮ ᱱᱟᱦᱟᱜ ᱱᱤᱛᱚᱜ ᱱᱟᱦᱟᱜ ᱢᱚᱭᱫᱟᱱᱮ ᱟᱬᱜᱚᱱᱟ᱾ Quarter final. ᱦᱳᱭ, ᱱᱤᱛᱚᱜ ᱟᱯᱮᱭᱟᱜ ᱠᱷᱮᱞ ᱢᱮᱱᱟᱜᱼᱟ, ᱟᱹᱛᱩ ᱴᱤᱢ ᱛᱮ? ᱮᱱᱠᱷᱟᱱ ᱫᱚ ᱛᱮᱦᱮᱧ ᱫᱚ ᱟᱯᱮᱭᱟᱜ ᱜᱮ 20 ᱠᱤᱞᱳ ᱱᱚᱣᱟ ᱢᱚᱭᱫᱟᱱ᱾ हो गया भैया। ᱟᱫᱚ ᱩᱴᱷᱟᱹᱣ ᱩᱛᱟᱹᱨᱚᱜ ᱠᱟᱹᱱᱟᱹᱧ ᱛᱚᱵᱮ ᱱᱤᱛᱚᱜ ᱫᱚ ᱛᱟᱵᱚᱱ᱾ ᱟᱨ ᱥᱩᱨᱚᱡᱽ ᱫᱟ, ᱢᱟ ᱛᱚᱵᱮ ᱟᱯᱮ ᱦᱚᱸ ᱫᱟᱲᱮᱜ ᱯᱮ, ᱪᱟᱢᱯᱤᱭᱟᱱᱚᱜ ᱯᱮ᱾ ᱴᱷᱤᱠ ᱜᱮᱭᱟ ᱛᱚᱵᱮ᱾ ᱟᱨ ᱱᱚᱣᱟ ᱢᱳᱥᱚᱢ ᱯᱟᱨᱠ ᱨᱮ ᱚᱲᱟᱜ ᱥᱮᱴᱮᱨ ᱛᱮᱜᱮ ᱱᱟᱜ ᱯᱷᱳᱱ ᱢᱮ, ᱦᱮᱸ ᱥᱮ? ᱴᱷᱤᱠ ᱜᱮᱭᱟ᱾ ᱦᱳᱭ᱾ ᱟᱨ ᱱᱚᱣᱟ ᱢᱳᱥᱚᱢ ᱯᱟᱨᱠ ᱨᱮ ᱟᱯᱮ ᱦᱚᱸ ᱥᱚᱲᱮ ᱯᱮ, ᱢᱮᱱᱫᱚ 20 ᱠᱤᱞᱳ ᱫᱚ ᱟᱯᱮᱭᱟᱜ ᱜᱮ᱾ ᱟᱨ ᱤᱧ ᱯᱟᱦᱴᱟ ᱥᱮᱫ ᱠᱷᱚᱱᱟᱜ ᱵᱮᱥᱴ ᱚᱯᱷ ᱞᱟᱠ᱾ ᱛᱚᱵᱮ ᱦᱮᱸ ᱥᱮ? ᱴᱷᱤᱠ ᱜᱮᱭᱟ, ᱢᱟ ᱦᱚᱦᱚᱣᱟᱢ ᱠᱟᱱᱟ ᱠᱚ ᱯᱟᱞᱮ, ᱦᱟᱹᱱᱤ ᱠᱤᱯᱚᱨ ᱦᱚᱸᱭ ᱦᱤᱡᱩᱜ ᱠᱟᱱᱟ᱾ ᱦᱳᱭ, ᱩᱱᱤ ᱯᱟᱱᱛᱮ ᱦᱚᱸᱠᱚ ᱚᱸᱰᱮ᱾ ᱟᱢ ᱯᱟᱱᱛᱮ ᱜᱮ ᱯᱟᱞᱮᱫ ᱦᱤᱡᱩᱜ ᱠᱟᱱᱟ᱾ ᱩᱱᱤ ᱫᱚ ᱞᱟᱛᱟᱨ ᱨᱮᱧ ᱪᱟᱞᱟᱣ ᱟᱠᱟᱱᱟ᱾ ᱟᱪᱪᱷᱟ, ᱴᱷᱤᱠ ᱜᱮᱭᱟ ᱛᱚᱵᱮ ᱥᱩᱨᱚᱡᱽ ᱫᱟ᱾ ᱴᱷᱤᱠ ᱜᱮᱭᱟ᱾ ᱟᱨ ᱪᱮᱫ ᱞᱮᱠᱟ? ᱵᱮᱥ ᱜᱮ ᱥᱟᱹᱫᱷᱩ ᱫᱟ᱾ ᱯᱨᱳᱜᱨᱟᱢ ᱰᱟᱭᱤ ᱯᱮᱭᱟ ᱛᱚ? ᱯᱩᱨᱟᱹ ᱰᱟᱭᱤ ᱯᱮ᱾ ᱛᱮᱦᱮᱧ 20 ᱠᱤᱞᱳ ᱫᱚ ᱟᱯᱮᱭᱟᱜ ᱜᱮ, ᱚᱱᱟ ᱦᱤᱥᱟᱹᱵ ᱟᱢ ᱠᱷᱮᱲᱚᱭ ᱢᱮ᱾ ᱴᱷᱤᱠ ᱜᱮᱭᱟ᱾ ᱜᱳᱞ ᱜᱮ ᱟᱞᱚᱢ ᱜᱳᱞ ᱦᱚᱪᱚᱜᱼᱟ, ᱵᱟ ᱥᱩᱨᱚᱡᱽ ᱫᱟ? ᱦᱳᱭ, ᱦᱳᱭ᱾ ᱦᱮᱸ᱾ ᱴᱷᱤᱠ ᱜᱮᱭᱟ ᱛᱚᱵᱮ ᱢᱟ᱾ ᱦᱳᱭ, ᱴᱷᱤᱠ ᱜᱮᱭᱟ ᱛᱚᱵᱮ᱾ ᱦᱮᱸ? ᱚᱲᱟᱜ ᱤᱧ ᱥᱮᱱᱚᱜ ᱠᱟᱱᱟ᱾ ᱚᱲᱟᱜ? ᱦᱳᱭ᱾ ᱛᱤᱨᱮ ᱵᱤᱱ ᱨᱩᱣᱟᱹᱲᱟ? ᱚᱲᱟᱜ ᱤᱧ ᱥᱮᱴᱮᱨᱚᱜᱼᱟ 9-10 ᱵᱟᱡᱮ ᱠᱚᱛᱮ, ᱱᱚᱜᱼᱚ ᱱᱚᱝᱠᱟ ᱟᱹᱰᱤ ᱞᱟᱥᱴ ᱴᱟᱭᱤᱢ ᱨᱮ ᱚᱰᱚᱠ ᱦᱩᱭᱩᱜ ᱠᱟᱱᱟ᱾ ᱵᱚᱨᱥᱟᱛᱤ ᱫᱚ? ᱵᱚᱨᱥᱟᱛᱤ ᱵᱟᱹᱪᱩᱜᱼᱟ, ᱱᱚᱝᱠᱟ ᱜᱮ ᱩᱢᱩᱞ ᱩᱢᱩᱞ ᱥᱮᱱ ᱦᱩᱭᱩᱜᱼᱟ᱾ ᱦᱳᱭ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ ᱢᱟ᱾ ᱴᱷᱤᱠ, ᱴᱷᱤᱠ᱾ ᱴᱷᱤᱠ ᱜᱮᱭᱟ᱾ ऑनलाइन है? हाँ, 200 का दीजिए। पहले पेमेंट करना पड़ेगा ना क्या? ᱟᱨ 200 ᱴᱟᱠᱟ ᱨᱮᱱᱟᱜ ᱥᱩᱱᱩᱢ ᱫᱩᱞ ᱦᱩᱭᱩᱜ ᱠᱟᱱᱟ ᱛᱟᱵᱚᱱ᱾ 200 ᱴᱟᱠᱟ ᱨᱮᱱᱟᱜ ᱠᱷᱟᱱ ᱜᱤᱧ ᱥᱮᱴᱮᱨᱚᱜᱼᱟ ᱱᱟᱦᱟᱜ ᱯᱟᱞᱮ, ᱢᱮᱱᱫᱚ ᱳᱰᱤᱥᱟ ᱫᱤᱥᱚᱢ ᱫᱚ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱯᱚᱨᱥᱩᱰᱤ᱾ ᱯᱚᱨᱥᱩᱰᱤ ᱨᱮᱜᱮ ᱫᱩᱞ ᱚᱪᱚ ᱦᱩᱭᱩᱜ ᱠᱟᱱᱟ ᱥᱩᱱᱩᱢ ᱫᱚ᱾ ᱟᱹᱰᱤ ᱠᱚᱴᱨᱚ ᱫᱟᱜ ᱮ ᱩᱱᱟᱹᱣ ᱠᱟᱜᱼᱟ ᱛᱟᱵᱚᱱ, ᱥᱮᱱ ᱫᱟᱲᱮᱭᱟᱜ ᱠᱟᱹᱱᱟᱹᱧ ᱪᱮ ᱵᱟᱝᱟ ᱚᱲᱟᱜ ᱦᱚᱸ ᱟᱹᱰᱤ ᱢᱩᱥᱠᱤᱞ ᱮᱢ ᱵᱩᱡᱷᱟᱹᱣᱟ᱾ ᱟᱨ ᱱᱤᱛᱚᱜ ᱠᱚᱨᱚᱱᱰᱤ ᱨᱮᱜᱮ ᱢᱤᱱᱟᱹᱧᱟ ᱛᱟᱵᱚᱱ᱾ ᱟᱹᱰᱤ ᱠᱚᱴᱨᱚ ᱫᱟᱜ ᱮ ᱧᱩᱨᱩᱜ ᱫᱚ, ᱛᱮᱦᱮᱧ ᱚᱲᱟᱜ ᱤᱧ ᱥᱮᱱ ᱫᱟᱲᱮᱭᱟᱜᱼᱟ ᱪᱮ ᱵᱟᱝ, ᱟᱹᱰᱤ ᱡᱳᱨᱤᱧ ᱢᱩᱥᱠᱤᱞ ᱟᱠᱟᱱᱟ ᱛᱟᱵᱚᱱ᱾ ᱟᱨ ᱵᱚᱨᱥᱟᱛᱤ ᱦᱚᱸ ᱵᱟᱹᱧ ᱠᱤᱨᱤᱧ ᱟᱠᱟᱫᱼᱟ᱾ ᱟᱨ ᱱᱚᱝᱠᱟ ᱜᱮ ᱫᱟᱜ ᱧᱩᱨ ᱠᱷᱟᱱ ᱢᱟ ᱵᱚᱨᱥᱟᱛᱤ ᱢᱟ ᱠᱤᱨᱤᱧ ᱯᱟᱲᱟᱜ ᱜᱮᱭᱟ ᱛᱟᱵᱚᱱ᱾ ᱟᱫᱚ ᱱᱚᱣᱟ ᱠᱚᱨᱚᱱᱰᱤ ᱨᱮᱜᱮ ᱱᱟᱦᱟᱜ ᱤᱧ ᱩᱢᱩᱞ ᱟᱠᱟᱱᱟ, ᱱᱚᱣᱟ ᱥᱟᱦᱤᱞ ᱟᱡ ᱢᱟᱢᱚ ᱚᱲᱟᱜ ᱥᱩᱨ ᱨᱮ ᱱᱟᱦᱟᱜ ᱛᱟᱵᱚᱱ᱾ ᱟᱫᱚ ᱩᱱᱤ ᱯᱷᱳᱱ ᱟᱫᱮ ᱦᱤᱡᱩᱜ ᱠᱟᱱᱟ ᱱᱟᱦᱟᱜ᱾ ᱟᱨ ᱫᱟᱜ ᱠᱚᱫᱚ ᱱᱚᱜᱼᱚ ᱱᱚᱝᱠᱟ ᱛᱟᱵᱚᱱ ᱠᱚᱴᱨᱟ ᱫᱷᱟᱨᱟ ᱜᱮ ᱧᱩᱨᱮᱜᱼᱟ᱾ ᱟᱨ ᱢᱤᱫ ᱰᱚᱸᱰᱮ ᱠᱷᱟᱱ ᱜᱮ ᱛᱟᱵᱚᱱ ᱱᱚᱜᱼᱚ ᱱᱚᱝᱠᱟ ᱫᱟᱜ ᱠᱚᱭ ᱰᱟᱵᱽᱨᱟ ᱜᱚᱫ ᱠᱟᱜᱼᱟ᱾ ᱟᱨ ᱟᱹᱰᱤ ᱡᱟᱞᱟ ᱜᱮᱢ ᱵᱩᱡᱷᱟᱹᱣᱟ ᱛᱟᱵᱚᱱ, ᱯᱩᱨᱟᱹ ᱜᱚᱴᱟ ᱫᱟᱜ ᱧᱩᱨᱩᱜᱼᱟ, ᱛᱷᱤᱨ ᱜᱮ ᱵᱟᱭ ᱛᱷᱤᱨᱮᱜᱼᱟ᱾ ᱛᱮᱦᱮᱧ ᱜᱚᱴᱟ ᱥᱤᱧ ᱫᱚ ᱢᱮᱱ ᱞᱮᱠᱷᱟᱱ ᱫᱚ ᱴᱟᱴᱟ ᱵᱟᱡᱟᱨ ᱨᱮᱫᱚ ᱚᱱᱠᱟ ᱫᱚ ᱫᱟᱜ ᱠᱚᱫᱚ ᱵᱟᱭ ᱧᱩᱨ ᱞᱟᱜᱼᱟ ᱛᱟᱵᱚᱱ᱾ ᱱᱤᱛᱚᱜ ᱟᱹᱭᱩᱵ ᱵᱮᱲᱟ ᱜᱮ ᱱᱟᱦᱟᱜ ᱧᱩᱨᱮᱜᱼᱟ, ᱢᱟᱱᱮ ᱤᱧ ᱚᱰᱚᱠ ᱠᱟᱛᱮᱫ ᱜᱮ ᱛᱟᱵᱚᱱ ᱟᱹᱰᱤ ᱥᱚᱠᱛᱚ ᱩᱛᱟᱹᱨ ᱧᱩᱨ ᱠᱮᱜᱼᱟ ᱛᱟᱵᱚᱱ᱾ ᱱᱚᱜᱼᱚ ᱱᱚᱝᱠᱟ ᱢᱤᱫ ᱰᱚᱸᱰᱮ ᱠᱷᱟᱱ ᱜᱮ ᱯᱩᱨᱟᱹ ᱰᱟᱵᱽᱨᱟ᱾ ᱥᱟᱭᱤᱞ ᱵᱚᱠᱚᱧ ᱦᱚᱸ ᱩᱢᱩᱞ ᱟᱠᱟᱱᱟ, ᱚᱠᱟ ᱥᱮᱫ ᱨᱮᱪᱚ ᱩᱱᱤ ᱦᱚᱸ ᱵᱟᱭ ᱦᱮᱡ ᱫᱟᱲᱮᱭᱟᱜ ᱠᱟᱱᱟ ᱚᱱᱟ ᱫᱟᱜ ᱠᱷᱟᱹᱛᱤᱨ ᱫᱚ ᱛᱟᱵᱚᱱ᱾ ᱟᱨ ᱴᱟᱭᱤᱢ ᱢᱟ ᱛᱟᱵᱚᱱ ᱥᱟᱰᱮᱭᱮᱱᱟ 6:23᱾ ᱟᱨ ᱵᱚᱠᱚᱧ ᱦᱚᱸᱭ ᱥᱮᱴᱮᱨ ᱩᱛᱟᱹᱨ ᱮᱱᱟ ᱛᱟᱵᱚᱱ ᱫᱟᱜ ᱡᱟᱹᱯᱩᱫ ᱡᱟᱹᱯᱩᱫ᱾ ᱟᱠᱚ ᱫᱚ ᱵᱟᱝᱟ, ᱟᱡ ᱢᱟᱢᱚ ᱚᱲᱟᱜ ᱪᱷᱚᱠᱚ ᱠᱟᱱᱟ᱾ ᱟᱨ ᱵᱚᱠᱚᱧ, ᱛᱮᱦᱮᱧ ᱫᱚᱧ ᱵᱟᱥᱟ ᱩᱛᱟᱹᱨᱚᱜ ᱜᱮᱭᱟ᱾ ᱵᱟᱥᱟ ᱢᱮ ᱮᱠᱫᱚᱢ᱾ ᱟᱨ ᱱᱚᱣᱟ ᱫᱟᱜ ᱨᱮᱫᱚ ᱟᱞᱚᱢ ᱵᱤᱫᱟᱹᱭ ᱠᱟᱹᱧᱟ, ᱦᱳᱭ ᱪᱮ? ᱦᱳᱭ, ᱦᱳᱭ᱾ ᱟᱹᱰᱤ ᱠᱚᱰᱨᱟ ᱩᱛᱟᱹᱨ ᱫᱟᱜ ᱠᱮᱫ ᱫᱚ, ᱛᱮᱦᱮᱧ ᱢᱟ ᱜᱚᱴᱟ ᱥᱤᱧ ᱩᱛᱟᱹᱨ ᱫᱟᱜ ᱵᱟᱭ ᱧᱩᱨ ᱞᱟᱜᱼᱟ, ᱱᱤᱛᱚᱜ ᱩᱛᱟᱹᱨᱮ ᱧᱩᱨᱮᱜᱼᱟ᱾ ᱚᱱᱟ ᱜᱮᱛᱚ᱾ ᱱᱚᱣᱟ ᱫᱚ ᱪᱮᱫ? ᱱᱚᱣᱟ ᱫᱚ ᱵᱟᱥᱟᱜ ᱠᱷᱟᱹᱛᱤᱨ ᱜᱮ ᱪᱮ ᱱᱚᱝᱠᱟ ᱫᱚ? ᱦᱳᱭ, ᱵᱟᱥᱟ ᱦᱩᱭᱩᱜᱼᱟ ᱛᱮᱦᱮᱧ ᱫᱚ᱾ ᱦᱚᱸ, ᱥᱚᱢ ᱯᱟᱠᱚᱨ ᱡᱤᱞ ᱠᱚ ᱟᱹᱜᱩ ᱧᱚᱜ ᱠᱟᱛᱮᱫ ᱡᱚᱢ ᱦᱩᱭᱩᱜᱼᱟ ᱪᱮ? ᱜᱟᱯᱟ ᱥᱮᱛᱟᱜ ᱮᱢ ᱵᱤᱫᱟᱹᱭ ᱠᱟᱹᱧᱟ ᱮᱱᱠᱷᱟᱱ᱾ ᱱᱤᱦᱟᱹᱛᱤ ᱜᱮ, ᱱᱤᱦᱟᱹᱛᱤ ᱜᱮ᱾ ᱟᱨ ᱵᱚᱠᱚᱧ, ᱪᱮᱫ ᱞᱮᱠᱟ ᱠᱷᱚᱵᱚᱨ ᱠᱚ? ᱠᱷᱚᱵᱚᱨ ᱠᱚ ᱴᱷᱤᱠ ᱜᱮᱭᱟ᱾ ᱟᱹᱰᱤ ᱫᱤᱱ ᱯᱚᱨᱮ ᱟᱢ ᱫᱟᱨᱟᱢ ᱜᱮ ᱦᱮᱡ ᱟᱠᱟᱱᱟ᱾ ᱤᱧ ᱫᱟᱨᱟᱢ ᱜᱮ? ᱦᱳᱭ᱾ ᱦᱳᱭ, ᱟᱨ ᱵᱟᱢ ᱫᱟᱨᱟᱢᱤᱧ ᱠᱷᱟᱱ ᱢᱟ ᱤᱧ ᱦᱚᱸ ᱟᱹᱰᱤ ᱥᱚᱠᱛᱚᱧ ᱟᱹᱲᱤᱥᱚᱜ ᱫᱚ᱾ ᱦᱳᱭ, ᱟᱹᱲᱤᱥ᱾ ᱦᱳᱭ ᱛᱚ᱾ ᱟᱨ ᱱᱤᱛᱚᱜ ᱫᱚᱞᱮ ᱥᱮᱴᱮᱨ ᱮᱱᱟ ᱥᱟᱦᱤᱞ ᱵᱚᱠᱚᱧ ᱯᱟᱹᱴᱤ ᱛᱮᱠᱚ ᱚᱲᱟᱜ ᱱᱟᱦᱟᱜ᱾ ᱱᱤᱛᱚᱜ ᱪᱟ ᱠᱚᱞᱮ ᱧᱩ ᱵᱟᱲᱟ ᱠᱮᱫᱟ᱾ ᱫᱟᱜ ᱛᱟᱵᱚᱱ ᱧᱩᱨᱮᱫ ᱜᱮ ᱵᱟᱭ ᱛᱷᱤᱨᱮᱜᱼᱟ, ᱟᱫᱚ ᱪᱮᱫ ᱞᱮ ᱪᱤᱠᱟᱹᱭᱟ? ᱨᱩᱢ ᱞᱮ ᱦᱮᱡ ᱮᱱᱟ, ᱜᱟᱹᱰᱤ ᱫᱚ ᱚᱸᱰᱮ ᱜᱮᱞᱮ ᱵᱟᱹᱜᱤ ᱟᱠᱟᱫ, ᱟᱫᱚ ᱟᱞᱚ ᱠᱚ ᱠᱩᱢᱵᱽᱲᱩ ᱢᱟ᱾ ᱦᱳᱭ, ᱵᱟᱠᱚ ᱠᱩᱢᱵᱽᱲᱩᱭᱟ, ᱵᱟᱠᱚ ᱠᱩᱢᱵᱽᱲᱩᱭᱟ᱾ ᱦᱮᱸ᱾ ᱟᱫᱚ ᱞᱚᱞᱚ ᱞᱚᱞᱚ ᱪᱟ ᱧᱩ ᱦᱩᱭᱩᱜ ᱠᱟᱱᱟ᱾ ᱟᱫᱚ ᱞᱚᱞᱚ ᱪᱟ ᱧᱩ ᱛᱮᱦᱚᱸ ᱢᱚᱪᱟ ᱠᱷᱟᱨᱟᱯᱚᱜ ᱠᱟᱱᱟ, ᱫᱟᱠᱟ ᱵᱟᱭ ᱥᱤᱵᱤᱞᱟ, ᱟᱹᱰᱤ ᱪᱤᱱᱛᱟᱹ ᱵᱩᱡᱷᱟᱹᱜ ᱠᱟᱱᱟ᱾ ᱦᱳᱭ, ᱦᱳᱭ᱾ ᱟᱨ ᱩᱴᱷᱟᱹᱣ ᱦᱩᱭᱩᱜ ᱠᱟᱱᱟ ᱛᱟᱵᱚᱱ᱾ ᱛᱮᱦᱮᱧ ᱫᱚ ᱵᱟᱥᱟ ᱵᱟᱝ ᱦᱩᱭᱩᱜ ᱠᱟᱱᱟ ᱥᱟᱦᱤᱞ ᱵᱚᱠᱚᱧ ᱛᱟᱠᱚ ᱚᱲᱟᱜ ᱨᱮ᱾ ᱟᱨ ᱱᱚᱣᱟ ᱫᱚ ᱦᱟᱸᱜ ᱜᱟᱹᱭᱛᱟᱹᱰᱤ ᱟᱹᱛᱩ ᱠᱟᱱᱟ᱾ ᱟᱨ ᱜᱟᱹᱭᱛᱟᱹᱰᱤ ᱟᱹᱛᱩ ᱨᱮᱜᱮ ᱱᱟᱦᱟᱜ ᱱᱩᱭ ᱡᱚᱴᱟᱣ ᱠᱚᱲᱟ ᱦᱟᱸᱜ ᱚᱲᱟᱜ ᱨᱮᱜᱮ ᱱᱟᱦᱟᱜ ᱪᱟ ᱠᱚᱞᱮ ᱧᱩ ᱵᱟᱲᱟ ᱠᱮᱜᱼᱟ᱾ ᱟᱨ ᱱᱚᱰᱮ ᱜᱮ ᱥᱮ ᱟᱢ ᱢᱟᱢᱚ ᱚᱲᱟᱜ ᱫᱚ? ᱦᱳᱭ, ᱱᱚᱰᱮ ᱜᱮ᱾ ᱱᱚᱣᱟ ᱜᱟᱹᱭᱛᱟᱹᱰᱤ ᱨᱮᱜᱮ᱾ ᱠᱚᱨᱚᱱᱰᱤ ᱠᱷᱚᱱᱟᱜ ᱫᱚ ᱥᱩᱨ ᱜᱮᱭᱟ᱾ ᱥᱩᱨ ᱜᱮᱭᱟ᱾ ᱟᱫᱚ ᱫᱟᱜ ᱦᱚᱸᱭ ᱛᱷᱤᱨ ᱠᱮᱜᱼᱟ ᱛᱟᱵᱚᱱ, ᱱᱤᱛᱚᱜ ᱫᱚᱧ ᱩᱴᱷᱟᱹᱣ ᱩᱛᱟᱹᱨᱚᱜᱼᱟ᱾ ᱢᱮᱱᱫᱚ ᱡᱷᱟᱲᱠᱷᱚᱸᱰ ᱫᱤᱥᱚᱢ ᱠᱷᱚᱱᱟᱜ ᱟᱞᱮ ᱳᱰᱤᱥᱟ ᱫᱤᱥᱚᱢ ᱠᱟᱫᱩᱱᱤ ᱟᱹᱛᱩ᱾ ᱟᱨ ᱱᱚᱣᱟ ᱪᱷᱚᱠᱚ ᱦᱚᱸᱞᱮ ᱥᱮᱴᱮᱨ ᱮᱱᱟ, ᱜᱟᱹᱰᱤ ᱦᱟᱱᱛᱮ ᱨᱤᱧ ᱛᱤᱸᱜᱩ ᱟᱠᱟᱫ, ᱵᱟᱠᱚ ᱤᱫᱤ ᱟᱠᱟᱫ ᱛᱚ? ᱢᱮᱱᱟᱜ ᱜᱮᱭᱟ ᱪᱮ? ᱢᱮᱱᱟᱜ ᱜᱮᱭᱟ, ᱢᱮᱱᱟᱜ ᱜᱮᱭᱟ᱾ ᱟᱪᱪᱷᱟ, ᱴᱷᱤᱠ ᱜᱮᱭᱟ ᱛᱟᱵᱚᱱ, ᱴᱟᱭᱤᱢ ᱦᱚᱸ ᱱᱟᱦᱟᱜ ᱱᱤᱛᱚᱜ ᱫᱚ 7 ᱵᱟᱡᱮ ᱦᱩᱭᱱᱟ᱾ ᱟᱨ ᱵᱚᱠᱚᱧ ᱮ ᱵᱤᱫᱟᱹᱭ ᱠᱟᱹᱧ ᱠᱟᱱᱟ᱾ ᱵᱚᱠᱚᱧ, ᱵᱟᱹᱧ ᱵᱟᱥᱟ ᱞᱮᱱᱟ ᱛᱮᱦᱮᱧ ᱢᱟ, ᱟᱨ ᱢᱤᱫ ᱫᱤᱱ ᱠᱚᱨᱮ ᱦᱟᱸᱜ ᱵᱟᱥᱟ ᱦᱩᱭᱩᱜᱼᱟ᱾ ᱦᱮᱸ? ᱵᱟᱥᱟ? ᱦᱳᱭ, ᱵᱟᱥᱟ ᱫᱚ ᱱᱟᱦᱟᱜ ᱤᱧ ᱵᱟᱥᱟ᱾ ᱟᱭᱳ ᱦᱚᱸ ᱚᱲᱟᱜ ᱨᱤᱧ ᱯᱷᱳᱱ ᱴᱷᱤᱠ ᱟᱠᱟᱫᱮᱭᱟ, ᱢᱮᱛᱟᱭ ᱠᱟᱹᱱᱟᱹᱧ ᱥᱮᱱᱚᱜ ᱠᱟᱹᱱᱟᱹᱧ᱾ ᱟᱫᱚ ᱟᱭᱳ ᱦᱚᱸ ᱯᱩᱨᱟᱹᱭ ᱠᱩᱥᱤᱭᱟᱠᱟᱱᱟ᱾ ᱟᱫᱚ ᱥᱮᱴᱮᱨᱚᱜ ᱱᱟᱹᱧ, ᱡᱟᱹᱥᱛᱤ ᱫᱚ ᱵᱟᱭ ᱞᱟᱜᱟᱜ ᱫᱚ, 2 ᱜᱷᱚᱱᱴᱟ᱾ ᱫᱟᱜ ᱦᱚᱸᱭ ᱛᱷᱤᱨ ᱠᱮᱜᱼᱟ᱾ ᱦᱳᱭ᱾ ᱥᱚᱢᱚᱭ ᱦᱩᱭᱩᱜ ᱠᱟᱱᱟ, ᱮᱱᱠᱷᱟᱱ ᱱᱟᱯᱟᱭ ᱛᱮᱜᱮ ᱪᱟᱞᱟᱜ ᱢᱮ᱾ ᱦᱳᱭ, ᱦᱳᱭ, ᱦᱳᱭ᱾ ᱴᱷᱤᱠ ᱜᱮᱭᱟ ᱛᱚᱵᱮ ᱵᱚᱠᱚᱧ᱾ ᱴᱷᱤᱠ ᱜᱮᱭᱟ, ᱢᱟ ᱛᱚᱵᱮ᱾ Bye bye, good night, good morning. ᱟᱨ ᱛᱟᱵᱚᱱ ᱯᱩᱨᱟᱹᱯᱩᱨᱤ ᱯᱷᱟᱭᱱᱟᱞ ᱤᱧ ᱥᱮᱴᱮᱨ ᱩᱛᱟᱹᱨ ᱮᱱᱟ ᱦᱟᱛᱟ᱾ ᱟᱨ ᱟᱹᱰᱤ ᱧᱤᱫᱟᱹ ᱩᱛᱟᱹᱨ ᱦᱩᱭᱮᱱ ᱫᱚ ᱛᱟᱵᱚᱱ, ᱟᱨ ᱫᱟᱜ ᱢᱟ ᱱᱤᱛᱚᱜ ᱦᱚᱸ ᱢᱤᱫᱴᱟᱝ ᱵᱟᱨᱭᱟ ᱡᱷᱤᱯᱤᱨ ᱡᱷᱤᱯᱤᱨ ᱧᱩᱨᱮᱫ ᱜᱮᱭᱟ᱾ ᱟᱫᱚ ᱚᱲᱟᱜ ᱥᱮᱱᱚᱜ ᱛᱟᱵᱚᱱ ᱡᱟᱦᱟᱸ ᱟᱥᱟ ᱛᱟᱦᱮᱸ ᱞᱮᱱᱟ, ᱚᱱᱟ ᱫᱚ ᱵᱟᱭ ᱯᱩᱨᱩᱱᱚᱜ ᱯᱟᱞᱮ ᱛᱮᱦᱮᱧ ᱫᱚ᱾ ᱟᱫᱚ ᱞᱟᱹᱠᱛᱤ ᱯᱟᱲᱟᱜᱼᱟ ᱱᱚᱣᱟ ᱦᱟᱛᱟ ᱠᱤᱝᱯᱷᱤᱥᱚᱨ ᱵᱮᱲᱟ ᱨᱮᱜᱮ ᱛᱮᱦᱮᱧ ᱫᱚ ᱵᱟᱥᱟᱣ ᱦᱩᱭᱩᱜᱼᱟ᱾ ᱦᱟᱱᱛᱮ ᱨᱮ ᱢᱮᱱᱟᱭᱟ ᱢᱤᱛᱨᱚ ᱫᱟ, ᱟᱨ ᱦᱟᱱᱛᱮ ᱨᱮ ᱢᱮᱱᱟᱭᱟ ᱢᱚᱜᱽᱞᱟ ᱫᱟ, ᱟᱨ ᱱᱮᱛᱮ ᱨᱮᱫᱚ ᱱᱩᱭ ᱫᱚ ᱟᱥᱟᱢ ᱨᱟᱭᱯᱷᱚᱞ ᱫᱟᱫᱟ ᱠᱟᱱᱟᱭ᱾ ᱦᱮᱸ, ᱡᱚᱦᱟᱨ, ᱡᱚᱦᱟᱨ᱾ ᱱᱩᱭ ᱦᱚᱸ ᱱᱟᱜ ᱢᱟᱠᱚ ᱟᱹᱛᱩ ᱨᱤᱱᱤᱡ ᱠᱟᱱᱟᱭ ᱛᱟᱵᱚᱱ᱾ ᱦᱳᱭ, ᱟᱫᱚ ᱦᱩᱞᱫᱤ ᱨᱮᱜᱮ ᱱᱟᱜ ᱚᱲᱟᱜ ᱫᱩᱣᱟᱹᱨ, ᱟᱫᱚ ᱱᱤᱛᱚᱜ ᱪᱷᱩᱴᱤ ᱨᱮ ᱦᱮᱡ ᱟᱠᱟᱱᱟᱭ᱾ ᱟᱨ ᱠᱚᱲᱟ ᱠᱚᱫᱚ ᱛᱟᱵᱚᱱ ᱵᱟᱹᱪᱩᱜ ᱠᱚᱣᱟ ᱚᱠᱚᱭ ᱦᱚᱸ᱾ ᱟᱨ ᱱᱤᱱᱟᱹᱜ ᱜᱮ ᱱᱟᱜ ᱠᱚ ᱱᱮᱛᱮ ᱨᱮ ᱢᱤᱛᱨᱚ ᱫᱟ᱾ ᱛᱮᱦᱮᱧ ᱫᱚ ᱛᱟᱦᱮᱱᱟ ᱵᱟ ᱢᱤᱛᱨᱚ ᱫᱟ? ᱛᱟᱦᱮᱱᱟᱢ ᱪᱮ? ᱦᱳᱭ, ᱵᱟᱥᱟᱢ ᱪᱮ? ᱦᱳᱭ, ᱵᱟᱥᱟ ᱦᱩᱭᱩᱜᱼᱟ᱾ ᱜᱟᱯᱟ ᱥᱮᱛᱟᱜ ᱩᱴᱷᱟᱹᱣ ᱦᱩᱭᱩᱜᱼᱟ᱾ ᱦᱳᱭ, ᱦᱳᱭ᱾ ᱟᱫᱚ ᱛᱮᱦᱮᱧ ᱫᱚ ᱱᱟᱜ ᱛᱟᱵᱚᱱ ᱵᱟᱥᱟ ᱦᱩᱭᱩᱜᱼᱟ, ᱟᱨ ᱧᱤᱫᱟᱹ ᱦᱚᱸ ᱛᱟᱵᱚᱱ ᱟᱹᱰᱤ ᱧᱤᱫᱟᱹᱭᱮᱱᱟ᱾ ᱛᱮᱦᱮᱧ ᱛᱤᱱᱟᱹᱜ ᱦᱩᱭᱱᱟ? ᱴᱟᱭᱤᱢ ᱛᱟᱵᱚᱱ ᱦᱩᱭᱱᱟ 8:54, ᱢᱟᱱᱮ 9ᱴᱟ ᱜᱮ ᱱᱟᱦᱟᱜ᱾ ᱟᱨ ᱚᱲᱟᱜ ᱱᱤᱛᱚᱜ ᱤᱧ ᱥᱮᱱᱚᱜᱼᱟ, ᱢᱟᱱᱮ 10:30, 11 ᱜᱚᱫᱚᱜ ᱟᱹᱧ᱾ ᱮᱱᱠᱷᱟᱱ ᱟᱨ ᱫᱟᱜ ᱦᱚᱸ ᱱᱚᱝᱠᱟ ᱧᱩᱨᱮᱜᱼᱟ ᱪᱮ ᱛᱟᱵᱚᱱ ᱞᱚᱦᱚᱫ ᱞᱚᱦᱚᱫ ᱮᱢ ᱥᱮᱱᱚᱜᱼᱟ, ᱟᱨᱦᱚᱸ ᱨᱩᱣᱟᱹ ᱠᱚ ᱧᱟᱧᱟᱢᱟ᱾ ᱟᱫᱚ ᱪᱮᱠᱟ ᱫᱤᱱ ᱵᱮᱲᱟ ᱛᱮᱦᱮᱧ ᱚᱱᱮ ᱚᱱᱠᱟ ᱥᱤᱛᱩᱝ ᱞᱟᱜ ᱛᱟᱦᱮᱸᱫ, ᱟᱨ ᱟᱹᱭᱩᱵ ᱵᱮᱲᱟ ᱱᱚᱜᱼᱚ ᱱᱚᱝᱠᱟ ᱫᱟᱜ ᱠᱮᱜᱼᱟ᱾ ᱟᱫᱚᱧ ᱢᱮᱱᱟ ᱟᱹᱭᱩᱵ ᱵᱮᱲᱟ ᱱᱟᱦᱟᱜ ᱚᱱᱟ ᱦᱤᱥᱟᱹᱵ ᱛᱮᱧ ᱚᱰᱚᱠ ᱮᱱᱟ, ᱟᱹᱰᱤ ᱢᱩᱥᱠᱤᱞ᱾ ᱟᱯᱮ ᱱᱚᱣᱟ ᱵᱟᱥᱟ ᱦᱩᱭᱩᱜ ᱱᱚᱛᱮ ᱨᱮᱫᱚ? ᱦᱮᱸ, ᱵᱟᱥᱟ ᱦᱩᱭᱩᱜ᱾ ᱟᱵᱚᱣᱟᱜ ᱰᱮᱨᱟ ᱠᱟᱱᱟ, ᱱᱚᱰᱮ ᱵᱚᱱ ᱵᱟᱥᱟᱜ ᱠᱟᱱᱟ, ᱱᱚᱰᱮ ᱵᱷᱩᱛ ᱠᱚ ᱱᱟᱜ ᱠᱚ ᱵᱟᱥᱟᱜᱼᱟ, ᱟᱵᱚ ᱵᱚ ᱵᱟᱥᱟᱜ ᱠᱟᱱᱟ ᱪᱮ? ᱟᱨ ᱢᱤᱫ ᱫᱷᱟᱣ ᱟᱹᱰᱤ ᱵᱟᱝ ᱴᱷᱤᱠ ᱵᱚᱞᱚ ᱵᱟᱹᱪᱩᱜᱼᱟ᱾ ᱫᱟᱜ ᱫᱚ ᱵᱟᱭ ᱛᱷᱤᱨᱟ ᱯᱟᱞᱮᱫ ᱛᱟᱵᱚᱱ ᱛᱮᱦᱮᱧ ᱫᱚ᱾ ᱫᱟᱜ ᱱᱤᱛᱚᱜ ᱧᱩᱨᱮᱫ ᱜᱮᱭᱟ᱾ ᱴᱟᱭᱤᱢ ᱛᱟᱵᱚᱱ ᱥᱟᱰᱮᱭᱮᱱᱟ 9:06, ᱥᱟᱰᱮᱭᱮᱱ ᱜᱮᱭᱟ᱾ ᱟᱨ ᱥᱮᱴᱮᱨ ᱱᱟᱞᱮ ᱛᱟᱵᱚᱱ ᱦᱟᱸᱜ, ᱱᱤᱛᱚᱜ ᱫᱚᱞᱮ ᱰᱤᱱᱟᱨ ᱧᱚᱜᱟ ᱟᱞᱮ ᱦᱚᱸ, ᱤᱝᱞᱤᱥ ᱢᱮᱱ ᱠᱟᱛᱷᱟ ᱛᱮ ᱦᱟᱸᱜ᱾ ᱱᱤᱛᱚᱜ ᱫᱚᱞᱮ ᱥᱮᱴᱮᱨ ᱟᱠᱟᱱᱟ ᱦᱟᱛᱟ ᱛᱟᱵᱚᱱ, ᱢᱮᱱ ᱫᱚ ᱦᱟᱸᱜ ᱦᱟᱛᱟ ᱠᱷᱚᱱᱟᱜ ᱪᱟᱭᱵᱟᱥᱟ ᱨᱳᱰ ᱦᱟᱸᱜ ᱡᱚᱭᱚᱱᱛᱤ ᱯᱟᱥᱴᱟ ᱨᱮ ᱱᱚᱣᱟ ᱚᱵᱷᱤᱱᱚᱱᱫᱚᱱ ᱦᱳᱴᱮᱞ ᱫᱚ ᱦᱟᱸᱜ ᱯᱟᱲᱟᱜᱼᱟ ᱛᱟᱵᱚᱱ᱾ ᱟᱫᱚ ᱛᱮᱦᱮᱧ ᱡᱚᱢᱮᱜᱼᱟ ᱱᱟᱦᱟᱜ ᱞᱮ, ᱱᱚᱣᱟ ᱫᱚ ᱛᱚᱱᱫᱩᱨᱤ ᱨᱩᱴᱤ ᱠᱟᱱᱟ ᱛᱟᱵᱚᱱ, ᱟᱨ ᱱᱚᱣᱟ ᱫᱚ ᱦᱟᱸᱜ ᱢᱚᱴᱚᱱ ᱠᱟᱱᱟ᱾ ᱡᱚᱛᱚ ᱦᱚᱲ ᱢᱚᱴᱚᱱ ᱦᱟᱯ ᱦᱟᱯ, ᱱᱮᱛᱮ ᱨᱮ ᱢᱚᱜᱽᱞᱟ ᱫᱟ, ᱱᱮᱛᱮ ᱨᱮ ᱢᱤᱛᱨᱚ ᱫᱟ, ᱟᱨ ᱟᱹᱰᱤ ᱟᱭᱴᱮᱢ ᱜᱮ ᱛᱟᱵᱚᱱ ᱱᱚᱣᱟ ᱯᱟᱜᱚᱨ ᱞᱮ ᱡᱚᱢ ᱠᱟᱜ ᱠᱟᱱᱟ᱾ ᱟᱨ ᱫᱟᱜ ᱫᱚ ᱱᱟᱦᱟᱜ ᱧᱩᱨᱮᱫ ᱜᱮᱭᱟ, ᱫᱟᱜ ᱫᱟᱜ ᱛᱩᱞᱩᱡ ᱜᱮᱞᱮ ᱦᱮᱡ ᱮᱱᱟ᱾ A few moments later. ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱟᱭᱳ ᱱᱟᱜ ᱮ ᱢᱮᱱᱮᱜᱼᱟ, "ᱚᱠᱟᱭᱮᱱᱟ ᱵᱟᱹᱵᱩ ᱫᱚ, ᱦᱤᱡᱩᱜ ᱠᱟᱱᱟᱭ ᱪᱮ ᱵᱟᱝ?" ᱮᱱᱛᱮ ᱟᱫᱚ ᱛᱮᱦᱮᱧ ᱫᱚ ᱵᱟᱹᱧ ᱯᱷᱳᱱᱟ, ᱜᱟᱯᱟ ᱥᱮᱛᱟᱜ ᱱᱟᱜ ᱤᱧ ᱯᱷᱳᱱᱟ ᱛᱟᱵᱚᱱ᱾ ᱟᱭᱳ ᱨᱤᱭᱮᱠᱥᱚᱱ ᱪᱮᱫ ᱞᱮᱠᱟ, ᱚᱠᱟ ᱱᱟᱜ ᱪᱮᱫ ᱞᱮᱠᱟ ᱱᱟᱜ ᱢᱮᱛᱟᱹᱧᱟ, ᱚᱱᱟ ᱫᱚ ᱯᱷᱳᱱ ᱠᱟᱛᱮᱫ ᱩᱛᱟᱹᱨ ᱱᱟᱜ ᱵᱟᱲᱟᱭᱚᱜᱼᱟ ᱛᱟᱵᱚᱱ᱾ ᱛᱚ ᱟᱹᱰᱤ ᱥᱚᱠᱛᱚ ᱤᱧ ᱟᱭᱳ ᱢᱟᱱᱮ ᱫᱩᱞᱟᱹᱲᱤᱧᱟᱭ, ᱩᱭᱦᱟᱹᱨᱤᱧᱟᱭ, ᱢᱮᱛᱟᱹᱧᱟ, "ᱚᱠᱟ ᱛᱮᱦᱚᱸ ᱟᱞᱚᱢ ᱥᱮᱱ ᱵᱟᱲᱟᱜᱼᱟ, ᱟᱢ ᱫᱚ ᱚᱲᱟᱜ ᱠᱚᱨᱮ ᱜᱮ ᱛᱟᱦᱮᱱ ᱢᱮ᱾" ᱟᱫᱚ ᱡᱟᱦᱟᱱᱟᱜ ᱪᱮᱠᱟ ᱵᱟᱠᱷᱟᱱ ᱢᱟ ᱚᱲᱟᱜ ᱠᱷᱚᱱᱟᱜ ᱢᱟ ᱥᱟᱺᱜᱤᱧ ᱢᱟ ᱚᱰᱚᱠ ᱯᱟᱲᱟᱜ ᱜᱮᱭᱟ ᱛᱟᱵᱚᱱ, ᱵᱟᱠᱷᱟᱱ ᱫᱩᱱᱤᱭᱟᱹ ᱨᱮ ᱵᱟᱢ ᱪᱮᱠᱟ ᱫᱟᱲᱮᱭᱟᱜᱼᱟ ᱪᱮᱫ ᱦᱚᱸ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱟᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱫᱟ᱾ ᱫᱟᱜ ᱡᱟᱹᱯᱩᱫ ᱠᱷᱟᱹᱛᱤᱨ ᱛᱮ ᱱᱚᱜᱼᱚ ᱱᱚᱝᱠᱟ ᱠᱤᱝᱯᱷᱤᱥᱟᱨ ᱦᱟᱛᱟᱣ ᱰᱮᱨᱟ ᱛᱟᱦᱮᱸ ᱟᱸᱜᱟ ᱦᱩᱭᱩᱜ ᱠᱟᱱᱟ ᱱᱟᱦᱟᱜ᱾ ᱛᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱱᱮᱠᱥᱴ ᱵᱷᱤᱰᱤᱭᱳ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾